ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱥᱤᱛᱨᱟᱱᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱵᱷᱟᱨᱪᱩᱣᱟᱞ ᱛᱟᱞᱟᱛᱮ ᱵᱟᱨᱟᱱᱥᱤ ᱨᱮ ᱟᱹᱰᱤ ᱜᱚᱴᱟᱝ ᱯᱟᱱᱛᱷᱟ ᱠᱚᱭ ᱩᱰᱷᱟᱹᱣ ᱥᱟᱹᱜᱩᱱ ᱠᱮᱫᱟ᱾ 614 ᱠᱟᱹᱨᱩᱲ ᱴᱟᱠᱟ ᱠᱷᱚᱨᱚᱪ ᱠᱟᱛᱮ ᱱᱚᱣᱟ ᱯᱟᱱᱛᱷᱟ ᱫᱚᱭ ᱵᱮᱱᱟᱣ ᱮᱱᱟ᱾ ᱢᱟᱨᱟᱝ ᱢᱚᱱᱛᱨᱤ ᱫᱚ ᱧᱩᱢ ᱩᱨᱩᱢ ᱵᱟᱥᱠᱮᱴᱵᱚᱞ ᱠᱷᱮᱞᱳᱰᱤᱭᱟᱹ ᱯᱨᱚᱥᱟᱱᱛ ᱥᱤᱝ ᱥᱟᱶ ᱮ ᱜᱟᱞᱢᱟᱨᱟᱣ ᱠᱮᱫᱟ᱾ ᱩᱱᱤ ᱫᱚᱭ ᱢᱮᱱ ᱠᱮᱫᱟ, ᱠᱟᱥᱤ ᱨᱮᱱ ᱢᱟᱱᱣᱟ ᱠᱚᱫᱚ ᱡᱩᱫᱟᱹ ᱡᱩᱫᱟᱹ ᱪᱮᱞᱮᱧᱡᱽ ᱠᱚ ᱥᱩᱡᱳᱜᱽ ᱨᱮᱠᱚ ᱟᱹᱨᱩ ᱟᱠᱟᱫᱟ᱾ ᱚᱱᱟ ᱞᱟᱦᱟ ᱢᱟᱨᱟᱝ ᱢᱚᱱᱛᱨᱤ ᱫᱚ ᱩᱛᱛᱚᱨ ᱯᱨᱚᱫᱮᱥ ᱨᱤᱱᱤᱡ ᱢᱩᱠᱷᱭᱚᱢᱚᱱᱛᱨᱤ ᱡᱳᱜᱤ ᱟᱫᱤᱛᱭᱚᱱᱟᱛᱷ ᱥᱟᱶ ᱮ ᱜᱟᱞᱢᱟᱨᱟᱣ ᱠᱮᱫᱟ᱾ ᱢᱟᱱᱚᱛᱟᱱ ᱢᱳᱫᱤ ᱫᱚ ᱥᱟᱨᱱᱟᱛᱷ ᱞᱟᱭᱤᱴ ᱮᱱᱰ ᱥᱟᱣᱩᱱᱰ ᱯᱨᱚᱫᱚᱨᱥᱚᱱᱤ, ᱨᱟᱢᱱᱚᱜᱚᱨ ᱨᱮᱱᱟᱜ ᱞᱟᱞ ᱵᱟᱦᱟᱫᱩᱨ ᱥᱟᱥᱛᱨᱤ ᱦᱟᱥᱯᱟᱛᱟᱞ ᱩᱛᱱᱟᱹᱣ ᱯᱚᱨᱤᱥᱮᱵᱟ, ᱜᱳ ᱥᱚᱝᱨᱚᱠᱠᱷᱚᱱ ᱵᱮᱵᱚᱥᱛᱷᱟ ᱜᱷᱟᱞᱚᱜ ᱟᱭᱢᱟ ᱯᱟᱱᱛᱷᱟ ᱠᱚᱭ ᱡᱷᱤᱡ ᱥᱟᱹᱜᱩᱱ ᱠᱮᱫᱼᱟ᱾ ᱫᱤᱥᱚᱢ ᱨᱮ ᱱᱤᱛᱚᱜ ᱦᱟᱹᱵᱤᱡ ᱛᱮ ᱱᱟᱣᱟ ᱠᱟᱨᱛᱮ 45,903 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱱᱩᱠᱩ ᱜᱷᱟᱞᱚᱜ ᱫᱤᱥᱚᱢ ᱨᱮ ᱜᱩᱴ ᱱᱚᱣᱟ ᱟᱡᱟᱨ ᱨᱮ ᱯᱟᱲᱟᱣ ᱟᱠᱟᱱ ᱠᱚᱣᱟᱜ ᱞᱮᱠᱷᱟ ᱵᱟᱹᱰ ᱠᱟᱛᱮ ᱦᱩᱭ ᱮᱱᱟ 25,53,657 ᱡᱚᱱᱟ᱾ ᱛᱟᱞᱢᱟ ᱦᱚᱲᱢᱚ ᱥᱟᱶᱦᱟᱨ ᱢᱚᱱᱛᱨᱚᱠ ᱦᱟᱜ ᱛᱮᱦᱮᱧ ᱥᱮᱛᱟᱜ ᱨᱮᱱᱟᱜ ᱦᱤᱥᱟᱹᱵ ᱞᱮᱠᱟᱛᱮ 24 ᱜᱷᱚᱱᱴᱟ ᱨᱮ ᱯᱷᱟᱹᱨᱭᱟᱹ ᱟᱠᱟᱱᱟ ᱠᱚ 48,405 ᱡᱚᱱᱟ᱾ ᱢᱤᱫ ᱫᱤᱱ ᱨᱮ 409 ᱡᱚᱱᱟ ᱠᱚ ᱜᱚᱡ ᱮᱱ ᱛᱟᱭᱚᱢ, ᱜᱚᱡ ᱟᱠᱟᱱ ᱠᱚᱣᱟᱜ ᱜᱩᱴ ᱞᱮᱠᱷᱟ 26,611 ᱡᱚᱱᱟ ᱨᱮ ᱛᱤᱸᱜᱩ ᱟᱠᱟᱱᱟ᱾ ᱯᱚᱪᱷᱤᱢ ᱵᱟᱝᱞᱟ ᱨᱮ ᱦᱚᱞᱟ ᱟᱹᱭᱩᱵᱟᱜ ᱵᱩᱞᱮᱴᱤᱱ ᱞᱮᱠᱟᱛᱮ ᱱᱟᱣᱟ ᱠᱟᱨᱛᱮ 3,920 ᱡᱚᱱᱟ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱱᱚᱣᱟ ᱚᱠᱛᱚ ᱨᱮ ᱯᱷᱟᱹᱨᱭᱟᱹ ᱨᱩᱣᱟᱹᱲ ᱟᱠᱟᱱᱟ ᱠᱚ ᱨᱮᱠᱚᱨᱰ ᱞᱮᱠᱷᱟ ᱟᱱᱟᱜ 4,383 ᱡᱚᱱᱟ᱾ ᱱᱩᱠᱩ ᱜᱷᱟᱞᱚᱜ ᱱᱚᱣᱟ ᱟᱡᱟᱨ ᱨᱮ ᱯᱟᱲᱟᱣ ᱟᱠᱟᱱ ᱠᱚᱣᱟᱜ ᱜᱩᱴ ᱞᱮᱠᱷᱟ 4,05,314 ᱡᱚᱱᱟ᱾ ᱯᱷᱟᱹᱨᱭᱟᱹ ᱟᱠᱟᱱᱟ ᱠᱚ 63,434 ᱡᱚᱱᱟ᱾ ᱢᱤᱫ ᱫᱤᱱ ᱨᱮ ᱟᱨᱦᱚᱸ 59 ᱡᱚᱱᱟ ᱠᱚ ᱜᱚᱡ ᱮᱱ ᱨᱮ ᱯᱚᱱᱚᱛ ᱨᱮ ᱠᱳᱨᱳᱱᱟ ᱟᱡᱟᱨ ᱛᱮ ᱜᱚᱡ ᱟᱠᱟᱱ ᱠᱚᱣᱟᱜ ᱞᱮᱠᱷᱟ 7,294 ᱡᱚᱱᱟ ᱨᱮ ᱛᱤᱭᱩᱜ ᱟᱠᱟᱱᱟ᱾ ᱡᱮᱜᱮᱛ ᱡᱟᱠᱟᱛ ᱨᱮ ᱠᱳᱨᱳᱱᱟ ᱨᱮ ᱯᱟᱲᱟᱣ ᱦᱚᱸ ᱯᱟᱨᱚᱢ ᱟᱠᱟᱱᱟ᱾ ᱱᱤᱛᱚᱜ ᱦᱟᱹᱵᱤᱡ ᱛᱮ ᱜᱩᱴ 5 ᱠᱟᱨᱳᱲ 8 ᱞᱟᱠᱷ 28,987 ᱡᱚᱱᱟ ᱠᱳᱨᱳᱱᱟ ᱨᱮᱠᱚ ᱯᱟᱲᱟᱣ ᱟᱠᱟᱱᱟ᱾ ᱜᱚᱡ ᱟᱠᱟᱱᱟ ᱠᱚ 12 ᱞᱟᱠᱷ 63,000 ᱠᱷᱚᱱᱟᱜ ᱦᱚᱸ ᱵᱟᱹᱲᱛᱤ ᱢᱟᱱᱣᱟ᱾ ᱡᱮᱜᱮᱛ ᱨᱮ ᱱᱤᱛᱚᱜ ᱦᱟᱹᱵᱤᱡ ᱛᱮ 3,58,43,265 ᱡᱚᱱᱟ ᱠᱳᱵᱷᱤᱰ-19 ᱠᱷᱚᱱ ᱠᱚ ᱱᱟᱯᱟᱭ ᱨᱩᱣᱟᱹᱲ ᱟᱠᱟᱱᱟ᱾ ᱡᱚᱛᱚ ᱠᱷᱚᱱᱟᱜ ᱰᱷᱮᱨ ᱟᱢᱮᱨᱤᱠᱟ ᱨᱮᱠᱚ ᱯᱟᱲᱟᱣ ᱟᱠᱟᱱᱟ᱾ ᱚᱸᱰᱮ ᱱᱤᱛᱚᱜ ᱦᱟᱹᱵᱤᱡ ᱛᱮ 1 ᱠᱟᱨᱳᱲ ᱠᱷᱚᱱᱟᱜ ᱦᱚᱸ ᱵᱟᱹᱲᱛᱤ ᱠᱳᱨᱳᱱᱟ ᱨᱮᱠᱚ ᱯᱟᱲᱟᱣ ᱟᱠᱟᱱᱟ᱾ ᱜᱚᱡ ᱟᱠᱟᱱᱟ ᱠᱚ 2,43,768 ᱡᱚᱱᱟ᱾ ᱠᱳᱨᱳᱱᱟ ᱩᱱᱩᱪᱟᱹᱲ ᱮᱛᱚᱢ ᱞᱟᱹᱜᱤᱫ ᱢᱟᱥᱠ ᱦᱚᱨᱚᱜ ᱯᱮ ᱟᱨ ᱱᱟᱯᱟᱭ ᱥᱟᱺᱦᱤᱡ ᱦᱚᱨᱚᱜ ᱯᱮ᱾ 2 ᱜᱚᱡ ᱥᱟᱺᱜᱤᱧ ᱥᱟᱺᱜᱤᱧ ᱨᱮ ᱛᱟᱦᱮᱱ ᱯᱮ᱾ ᱛᱤ ᱟᱨ ᱢᱚᱪᱟ ᱢᱮᱫᱦᱟ ᱯᱷᱟᱨᱪᱟ ᱯᱷᱟᱹᱨᱪᱤ ᱫᱚᱦᱚᱭ ᱯᱮ᱾ ᱟᱹᱰᱤ ᱵᱤᱞᱚᱢ ᱠᱟᱛᱮ ᱧᱟᱢ ᱟᱠᱟᱱ ᱠᱷᱚᱵᱚᱨ ᱞᱮᱠᱟᱛᱮ ᱵᱟᱲᱟᱭ ᱧᱟᱢ ᱟᱠᱟᱱᱟ, ᱦᱟᱱᱟ ᱪᱟᱸᱫᱚ ᱨᱮᱱᱟᱜ ᱜᱮ 8 ᱢᱟᱹᱦᱤᱛ ᱥᱤᱸᱜᱮ ᱢᱟᱦᱟ ᱦᱤᱞᱚᱜ ᱠᱟᱢᱟᱨᱵᱟᱸᱫᱤ ᱟᱹᱫᱤᱵᱟᱹᱥᱤ ᱢᱚᱦᱟᱥᱚᱵᱷᱟ ᱯᱚᱪᱷᱤᱢ ᱵᱟᱝᱞᱟ ᱨᱮᱱ ᱥᱚᱵᱷᱟ ᱢᱩᱠᱷᱤᱭᱟᱹ ᱢᱟᱱᱚᱛᱟᱱ ᱨᱟᱢᱪᱚᱸᱫᱽᱨᱚ ᱥᱚᱨᱮᱱ ᱜᱚᱢᱠᱮ ᱫᱚᱭ ᱦᱟᱱᱟ ᱯᱩᱨᱤᱭᱮᱱᱟ᱾ ᱜᱩᱨ ᱮᱱ ᱚᱠᱛᱚ ᱩᱱᱤᱭᱟᱜ ᱩᱢᱮᱨ ᱫᱚ 25 ᱥᱮᱨᱢᱟ ᱦᱩᱭ ᱞᱮᱱᱟ᱾ ᱩᱱᱤ ᱫᱚ ᱥᱟᱶᱛᱟ ᱫᱚᱨᱚᱫᱤᱭᱟᱹ ᱞᱮᱠᱟᱛᱮ ᱩᱯᱨᱩᱢ ᱴᱷᱟᱶ ᱮ ᱧᱟᱢ ᱟᱠᱟᱫ ᱛᱟᱦᱮᱸᱱ᱾ 1980 ᱫᱚᱥᱚᱠ ᱨᱮᱱᱟᱜ ᱥᱟᱶᱦᱮᱫ ᱟᱸᱫᱳᱲ ᱨᱮ ᱟᱹᱰᱤ ᱢᱟᱨᱟᱝ ᱮᱱᱮᱢ ᱜᱮ ᱛᱟᱦᱮᱸ ᱠᱟᱱ ᱛᱟᱭᱟ᱾ ᱥᱟᱹᱫᱷᱩ ᱨᱟᱢᱪᱟᱸᱫᱽ ᱩᱭᱦᱟᱹᱨ ᱵᱟᱛᱷᱟᱱ ᱨᱮᱱ ᱯᱟᱨᱥᱮᱛ ᱦᱚᱸᱭ ᱛᱟᱦᱮᱸ ᱠᱟᱱᱟ᱾ ᱥᱟᱱᱛᱟᱲᱤ ᱥᱟᱶᱛᱟ ᱥᱟᱶᱦᱮᱫ ᱞᱟᱦᱟᱱᱛᱤ ᱨᱮ ᱟᱭᱢᱟ ᱜᱟᱶᱛᱟ ᱠᱚ ᱥᱟᱶ ᱩᱱᱤ ᱫᱚ ᱡᱚᱯᱲᱟᱣ ᱨᱮᱭ ᱛᱟᱦᱮᱸ ᱠᱟᱱᱟ᱾ 1995 ᱨᱮᱱᱟᱜ ᱠᱷᱮᱨᱣᱟᱞ ᱵᱚᱝᱥᱚ ᱥᱟᱹᱨᱤ ᱫᱷᱚᱨᱚᱢ ᱥᱚᱵᱷᱟ ᱨᱮᱱ ᱢᱤᱫ ᱟᱹᱭᱩᱨᱤᱭᱟᱹ ᱦᱚᱸᱭ ᱛᱟᱦᱮᱸ ᱠᱟᱱᱟ᱾ 1980 ᱫᱚᱥᱚᱠ ᱨᱮᱱᱟᱜ ᱫᱤᱥᱚᱢ ᱜᱩᱨᱩ ᱥᱤᱵᱩ ᱥᱚᱨᱮᱱᱟᱜ ᱡᱷᱟᱨᱠᱷᱚᱸᱰ ᱟᱸᱫᱳᱲ ᱨᱮᱦᱚᱸᱭ ᱥᱮᱞᱮᱫ ᱞᱮᱱᱟ᱾ ᱢᱟᱱᱚᱛᱟᱱ ᱨᱟᱢᱪᱚᱸᱫᱽᱨᱚ ᱥᱚᱨᱮᱱ ᱜᱚᱢᱠᱮ ᱫᱚ ᱯᱩᱛᱷᱤ ᱯᱟᱛᱷᱟᱢ ᱠᱚᱦᱚᱸᱭ ᱚᱞ ᱵᱮᱞ ᱟᱠᱟᱫ ᱛᱟᱦᱮᱸᱱ᱾ ᱟᱹᱫᱤᱵᱟᱹᱥᱤ ᱢᱟᱦᱟᱥᱚᱵᱷᱟ ᱯᱚᱪᱷᱤᱢ ᱵᱟᱝᱞᱟ ᱨᱤᱱᱤᱡ ᱥᱩᱛᱨᱮᱛ ᱢᱟᱱᱚᱛᱟᱱ ᱯᱩᱨᱱᱚ ᱪᱚᱸᱫᱽᱨᱚ ᱥᱚᱨᱮᱱ ᱜᱚᱢᱠᱮ ᱱᱚᱣᱟ ᱫᱚᱭ ᱵᱟᱲᱟᱭ ᱦᱚᱪᱚ ᱟᱠᱟᱫ ᱞᱮᱭᱟ᱾ ᱫᱩᱵᱟᱭ ᱨᱮ IPL ᱨᱮᱱᱟᱜ ᱯᱷᱟᱭᱱᱮᱞ ᱨᱮ ᱜᱟᱯᱟ ᱫᱤᱞᱞᱤ ᱠᱮᱯᱤᱴᱟᱞᱥ ᱟᱨ ᱢᱩᱢᱵᱟᱭ ᱤᱱᱰᱤᱭᱟᱱᱥ ᱠᱤᱱ ᱥᱟᱢᱟᱝ ᱫᱟᱯᱨᱟᱢᱚᱜᱼᱟ᱾ ᱟᱵᱩ ᱫᱷᱟᱵᱤ ᱨᱮ ᱦᱚᱞᱟ ᱥᱟᱱᱨᱟᱭᱡᱟᱨᱥ ᱦᱟᱭᱫᱨᱟᱵᱟᱫᱽ ᱫᱚ 17 ᱨᱟᱱ ᱛᱮ ᱫᱤᱞᱞᱤ ᱠᱮᱯᱤᱴᱟᱞ ᱴᱷᱮᱡ ᱮ ᱯᱟᱹᱦᱩᱲ ᱦᱚᱪᱚᱭᱮᱱᱟ᱾ ᱠᱟᱞᱚᱢ ᱯᱚᱱᱚᱛ ᱵᱤᱫᱷᱟᱱ ᱥᱚᱵᱷᱟ ᱧᱮᱞ ᱠᱟᱛᱮ ᱵᱟᱪᱷᱚᱱ ᱠᱚᱢᱤᱥᱚᱱ ᱫᱚ ᱱᱟᱣᱟ ᱠᱟᱨᱛᱮ ᱥᱩᱡᱩᱛ ᱵᱷᱳᱴᱟᱨ ᱞᱤᱥᱴ ᱠᱟᱹᱢᱤ ᱫᱚᱭ ᱮᱦᱚᱵ ᱟᱠᱟᱫᱟ᱾ ᱛᱮᱦᱮᱧ ᱱᱚᱣᱟ ᱤᱫᱤ ᱠᱟᱛᱮ ᱢᱩᱬᱩᱫ ᱵᱟᱪᱷᱚᱱ ᱜᱟᱹᱞᱤᱢ ᱟᱨᱤᱡ ᱟᱯᱛᱟᱵ ᱫᱩᱯᱩᱲᱩᱵ ᱮ ᱦᱚᱦᱚ ᱞᱮᱫ ᱛᱟᱦᱮᱸᱱ᱾ 13 ᱡᱟᱱᱩᱣᱟᱨᱤ ᱛᱮ ᱱᱟᱣᱟᱱ ᱵᱷᱳᱴᱟᱨ ᱞᱤᱥᱴ ᱫᱚᱭ ᱯᱟᱥᱱᱟᱣᱟ ᱵᱟᱪᱷᱚᱱ ᱠᱚᱢᱤᱥᱚᱱ᱾ ᱟᱹᱰᱤ ᱩᱨᱤᱡ ᱱᱤᱨᱟᱹᱭ ᱫᱚᱦᱚ ᱠᱟᱛᱮ ᱵᱟᱞᱢᱤᱠᱤ ᱞᱳᱠᱥᱚᱵᱷᱟ ᱛᱟᱞᱢᱟ ᱨᱮᱱᱟᱜ ᱫᱚᱦᱲᱟ ᱵᱟᱪᱷᱱᱟᱣ ᱨᱮᱱᱟᱜ ᱵᱷᱳᱴ ᱵᱟᱞᱢᱤᱠᱤ ᱞᱳᱠᱥᱚᱵᱷᱟ ᱛᱟᱞᱢᱟ ᱨᱮᱱᱟᱜ ᱫᱚᱦᱲᱟ ᱵᱟᱪᱷᱱᱟᱣ ᱨᱮᱱᱟᱜ ᱵᱷᱳᱴ ᱞᱮᱠᱷᱟ ᱦᱚᱸ ᱦᱩᱭᱩᱜᱚᱜᱼᱟ᱾ ᱯᱚᱱᱚᱛ ᱨᱮ 28 ᱜᱚᱴᱟᱝ ᱡᱮᱞᱟ ᱨᱮ 55 ᱜᱚᱴᱟᱝ ᱞᱮᱠᱷᱟ ᱛᱟᱞᱢᱟ ᱵᱮᱱᱟᱣ ᱟᱠᱟᱱᱟ᱾ ᱢᱮᱱᱟᱜᱼᱟ 414 ᱜᱚᱴᱟᱝ ᱞᱮᱠᱷᱟ ᱠᱟᱸᱫᱷᱟ᱾ ᱯᱚᱱᱚᱛ ᱨᱮ ᱞᱳᱠᱟᱞ ᱴᱨᱮᱱ ᱪᱟᱹᱞᱩ ᱞᱟᱹᱜᱤᱫ ᱢᱮᱱᱟᱜᱼᱟ ᱟᱹᱨᱤ ᱥᱮ SOP ᱵᱚᱪᱚᱜ ᱞᱟᱹᱜᱤᱫ ᱨᱮᱞ ᱟᱨ ᱯᱚᱱᱚᱛ ᱥᱚᱨᱠᱟᱨ ᱛᱮᱦᱮᱧ ᱟᱨᱦᱚᱸ ᱠᱤᱱ ᱫᱩᱯᱲᱩᱵ ᱧᱟᱯᱟᱢ ᱟᱠᱟᱱᱟ᱾ ᱢᱤᱫ ᱴᱩᱭᱤᱴ ᱨᱮ ᱨᱮᱞ ᱢᱚᱱᱛᱨᱤ ᱢᱟᱱᱚᱛᱟᱱ ᱯᱤᱭᱩᱥ ᱜᱳᱭᱮᱞ ᱫᱚᱭ ᱢᱮᱱ ᱟᱠᱟᱫᱟ, ᱠᱳᱨᱳᱱᱟ ᱚᱵᱚᱥᱛᱷᱟ ᱨᱮ ᱥᱟᱸᱜᱷᱟᱨᱤᱭᱟᱹ ᱠᱚᱣᱟᱜ ᱱᱟᱯᱟᱭᱟᱱᱟᱜ ᱜᱮ ᱨᱮᱞᱟᱜ ᱯᱩᱭᱞᱩ ᱡᱚᱥ ᱫᱚ᱾ ᱥᱟᱱᱟᱢ ᱞᱮᱠᱟᱱ ᱱᱤᱨᱟᱹᱭ ᱵᱮᱵᱚᱥᱛᱷᱟ ᱠᱟᱛᱮ ᱜᱮ ᱴᱨᱮᱱ ᱫᱚ ᱪᱟᱹᱞᱩ ᱦᱩᱭᱩᱜᱚᱜᱼᱟ᱾ ᱴᱨᱮᱱ ᱨᱮᱱᱟᱜ ᱞᱮᱠᱷᱟ ᱵᱟᱹᱰ ᱨᱮᱱ ᱩᱪᱷᱟᱹᱱ ᱮᱱ ᱨᱮ ᱥᱟᱫᱷᱟᱨᱚᱱ ᱥᱟᱸᱜᱷᱟᱨᱤᱭᱟᱹ ᱠᱚᱠᱚ ᱩᱯᱠᱟᱹᱨᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱰᱮᱝᱜᱩ ᱟᱡᱟᱨ ᱱᱚᱣᱟ ᱥᱟᱛᱟᱢ ᱵᱟᱵᱚᱛ ᱰᱟᱠᱛᱟᱨ ᱫᱩᱨᱞᱚᱵᱷ ᱪᱚᱸᱫᱽᱨᱚ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱰᱮᱝᱜᱩ ᱟᱡᱟᱨ ᱱᱚᱣᱟ ᱥᱟᱛᱟᱢ ᱥᱮ ᱵᱤᱥᱚᱭ ᱟᱛᱮᱫ ᱜᱟᱞᱢᱟᱨᱟᱣ ᱞᱟᱹᱜᱤᱫ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱨᱮ ᱛᱮᱦᱮᱧ ᱱᱮᱣᱛᱟ ᱦᱩᱭ ᱟᱠᱟᱱᱟ ᱰᱟᱠᱛᱟᱨ ᱫᱩᱨᱞᱚᱵᱷ ᱪᱚᱸᱫᱽᱨᱚ ᱢᱟᱱᱰᱤ᱾ ᱰᱟᱠᱛᱟᱨ ᱵᱟᱹᱵᱩ, ᱢᱟ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱰᱟᱠᱛᱟᱨ ᱵᱟᱹᱵᱩ, ᱱᱤᱛᱚᱜ ᱧᱮᱞᱚᱜᱚᱜ ᱠᱟᱱᱟ ᱰᱮᱝᱜᱩ ᱟᱡᱟᱨ ᱟᱵᱚ ᱦᱚᱲ ᱦᱚᱯᱚᱱ ᱴᱷᱮᱱ ᱟᱹᱰᱤ ᱵᱚᱛᱚᱨᱟᱱᱟᱜ ᱟᱡᱟᱨ ᱞᱮᱠᱟᱛᱮ ᱧᱮᱞᱚᱜᱚᱜ ᱠᱟᱱᱟ᱾ ᱛᱚ, ᱱᱚᱣᱟ ᱰᱮᱝᱜᱩ ᱟᱡᱟᱨ ᱪᱮᱫ ᱦᱚᱛᱮᱡ ᱛᱮ ᱦᱩᱭᱩᱜᱼᱟ? ᱰᱮᱝᱜᱩ ᱫᱚ ᱢᱤᱫᱴᱟᱝ ᱵᱷᱟᱭᱨᱟᱥ ᱜᱷᱚᱴᱤᱛᱚ ᱨᱳᱜᱽ ᱠᱟᱱᱟ᱾ ᱱᱮᱛᱟᱨ ᱫᱚ ᱵᱳᱫᱷᱚᱭ ᱡᱷᱚᱛᱚ ᱦᱚᱲ ᱜᱮ ᱯᱳᱞᱤᱭᱳ, ᱢᱤᱡᱤᱞᱥ ᱨᱳᱜᱽ ᱨᱮᱱᱟᱜ ᱧᱩᱛᱩᱢ ᱫᱚᱵᱚᱱ ᱟᱸᱡᱚᱢ ᱟᱠᱟᱫ ᱜᱮᱭᱟ᱾ ᱱᱚᱣᱟ ᱠᱤᱱ ᱦᱚᱸ ᱡᱮᱞᱮᱠᱟ ᱵᱷᱟᱭᱨᱟᱥ ᱜᱷᱚᱴᱤᱛᱚ ᱨᱳᱜᱽ ᱠᱟᱱᱟ, ᱰᱮᱝᱜᱩ ᱦᱚᱸ ᱵᱷᱟᱭᱨᱟᱥ ᱜᱷᱚᱴᱤᱛᱚ ᱨᱳᱜᱽ ᱠᱟᱱ ᱜᱮᱭᱟ᱾ ᱟᱪᱪᱷᱟ᱾ ᱰᱮᱝᱜᱩ ᱟᱡᱟᱨ ᱫᱚ ᱢᱮᱞᱮᱨᱤᱭᱟ ᱡᱮᱨᱚᱠᱚᱢ ᱥᱤᱠᱲᱤᱡ ᱜᱮᱨ ᱠᱷᱟᱹᱛᱤᱨ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲᱚᱜᱼᱟ, ᱰᱮᱝᱜᱩ ᱦᱚᱸ ᱚᱱᱠᱟ ᱜᱮ᱾ ᱡᱟᱦᱟᱸᱭᱟᱜ ᱰᱮᱝᱜᱩ ᱦᱩᱭ ᱠᱟᱱ ᱛᱟᱭᱟ, ᱥᱤᱠᱲᱤᱡ ᱩᱱᱤ ᱜᱮᱨᱮᱭᱟ, ᱩᱱᱤ ᱜᱮᱨ ᱠᱟᱛᱮᱫ ᱩᱱᱤ ᱥᱤᱠᱲᱤᱡ ᱡᱩᱫᱤ ᱟᱨᱚ ᱢᱤᱫᱴᱟᱝ ᱥᱩᱥᱛᱷᱚ ᱵᱷᱟᱜᱮ ᱦᱚᱲᱮ ᱜᱮᱨᱮᱭᱟ, ᱩᱱᱤ ᱦᱚᱸ ᱩᱱᱤ ᱰᱮᱝᱜᱩ ᱨᱮᱱᱟᱜ ᱵᱷᱟᱭᱨᱟᱥ ᱡᱤᱵᱟᱱᱩᱭ ᱩᱪᱟᱹᱲᱟᱭᱟ, ᱮᱸᱰᱮᱠᱷᱟᱱ ᱩᱱᱤ ᱦᱚᱲᱟᱜ ᱦᱚᱸ ᱰᱮᱝᱜᱩ ᱦᱩᱭᱩᱜ ᱛᱟᱭᱟ᱾ ᱟᱪᱪᱷᱟ᱾ ᱞᱟᱹᱭ ᱜᱟᱱᱚᱜᱼᱟ, ᱥᱤᱠᱲᱤᱡ ᱜᱮᱨ ᱜᱮ ᱰᱮᱝᱜᱩ ᱨᱮᱱᱟᱜ ᱢᱩᱞ ᱠᱟᱨᱚᱱ᱾ ᱛᱟᱦᱞᱮ ᱥᱤᱠᱲᱤᱡ ᱜᱮᱨ ᱠᱷᱚᱱ ᱜᱮ ᱰᱮᱝᱜᱩ ᱟᱡᱟᱨ ᱫᱚ ᱦᱩᱭᱩᱜ ᱠᱟᱱᱟ? ᱦᱩᱭᱩᱜ ᱠᱟᱱᱟ, ᱦᱮᱸ, ᱢᱟᱱᱮ ᱪᱷᱚᱲᱟᱜ ᱠᱟᱱᱟ, ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱠᱷᱚᱱ ᱪᱷᱚᱲᱟᱜ ᱠᱟᱱᱟ᱾ ᱧᱮᱞ ᱠᱟᱱᱟ ᱡᱮ ᱰᱮᱝᱜᱩ ᱟᱡᱟᱨ ᱫᱚ ᱫᱟᱜ ᱡᱟᱹᱯᱩᱫ ᱫᱤᱱ ᱜᱮ ᱡᱟᱹᱥᱛᱤ ᱧᱮᱞᱚᱜᱼᱟ᱾ ᱫᱟᱜ ᱡᱟᱹᱯᱩᱫ ᱫᱤᱱ ᱜᱮ᱾ ᱦᱮᱸ, ᱠᱟᱨᱚᱱ ᱦᱤᱥᱟᱹᱵ ᱛᱮᱫᱚ ᱱᱚᱣᱟ ᱞᱟᱹᱭ ᱜᱟᱱᱚᱜᱼᱟ, ᱟᱵᱚ ᱟᱛᱳ ᱫᱤᱥᱚᱢ ᱡᱟᱹᱯᱩᱫ ᱫᱤᱱ ᱫᱚ ᱱᱟᱹᱭ, ᱜᱟᱰᱟ, ᱵᱟᱸᱫᱷ, ᱯᱩᱠᱷᱨᱤ, ᱠᱷᱟᱱᱟ ᱰᱷᱚᱰᱟ ᱡᱷᱚᱛᱚ ᱜᱮ ᱫᱟᱜ ᱛᱮ ᱪᱮᱦᱮᱞ ᱪᱮᱯᱮᱞ ᱯᱮᱨᱮᱡᱚᱜᱼᱟ᱾ ᱟᱛᱳ ᱚᱲᱟᱜ ᱠᱚᱦᱚᱸ ᱫᱟᱨᱮ ᱱᱟᱹᱲᱤ ᱮᱢᱟᱱ ᱠᱚᱛᱮ ᱜᱷᱮᱨᱟᱣ ᱪᱟᱵᱟᱜᱼᱟ᱾ ᱧᱮᱞᱚᱜᱼᱟ, ᱱᱚᱝᱠᱟᱱ ᱫᱟᱜ ᱡᱚᱢᱟ ᱚᱵᱚᱥᱛᱷᱟ ᱨᱮ ᱥᱮ ᱫᱟᱨᱮ ᱱᱟᱹᱲᱤ ᱛᱮ ᱟᱛᱳ ᱠᱚ ᱜᱷᱮᱨᱟᱣ ᱞᱮᱱᱠᱷᱟᱱ ᱜᱮ ᱥᱤᱠᱲᱤᱡ ᱱᱚᱣᱟ ᱥᱚᱢᱚᱭ ᱜᱮ ᱡᱟᱹᱥᱛᱤ ᱠᱚ ᱯᱟᱨᱪᱟᱜᱼᱟ᱾ ᱟᱨ ᱡᱟᱹᱥᱛᱤ ᱥᱤᱠᱲᱤᱡ ᱠᱚ ᱯᱟᱨᱪᱟᱣ ᱞᱮᱱᱠᱷᱟᱱ ᱜᱮ ᱰᱮᱝᱜᱩ ᱫᱚ ᱡᱟᱹᱥᱛᱤ ᱚᱱᱟ ᱥᱚᱢᱚᱭ ᱫᱚ ᱦᱩᱭᱩᱜᱼᱟ᱾ ᱡᱟᱹᱥᱛᱤ ᱠᱟᱭᱛᱮ ᱧᱮᱞᱚᱜᱼᱟ᱾ ᱢᱟᱱᱮ ᱢᱤᱫ ᱠᱟᱛᱷᱟ ᱛᱮ ᱞᱟᱹᱭ ᱜᱟᱱᱚᱜᱼᱟ, ᱱᱚᱜᱼᱚᱭ ᱨᱮᱱᱤ ᱥᱤᱡᱤᱱ ᱥᱮ ᱵᱚᱨᱥᱟ ᱫᱟᱜ ᱡᱟᱹᱯᱩᱫ ᱫᱤᱱ ᱜᱮ ᱰᱮᱝᱜᱩ ᱫᱚ ᱡᱟᱹᱥᱛᱤ ᱠᱟᱭᱛᱮ ᱧᱮᱞᱚᱜᱼᱟ᱾ ᱡᱟᱹᱥᱛᱤ ᱠᱟᱭᱛᱮ ᱧᱮᱞᱚᱜᱚᱜᱼᱟ᱾ ᱜᱚᱢᱠᱮ, ᱱᱚᱜᱼᱚᱭ ᱡᱮᱢ ᱞᱟᱹᱭ ᱠᱮᱫᱟ ᱥᱤᱠᱲᱤᱡ ᱜᱮᱨ ᱛᱮ ᱰᱮᱝᱜᱩ ᱟᱡᱟᱨ ᱦᱩᱭᱩᱜᱼᱟ, ᱡᱷᱚᱛᱚ ᱥᱤᱠᱲᱤᱡ ᱜᱮᱨ ᱛᱮᱠᱤ ᱰᱮᱝᱜᱩ ᱟᱡᱟᱨ ᱫᱚ ᱦᱩᱭᱩᱜᱼᱟ ᱥᱮ ᱚᱠᱟ ᱞᱮᱠᱟ? ᱦᱮᱸ, ᱵᱷᱟᱜᱮ ᱠᱩᱠᱞᱤᱢ ᱫᱚᱦᱚ ᱟᱠᱟᱫᱟ᱾ ᱧᱮᱞᱚᱜ ᱠᱟᱱᱟ, ᱦᱚᱸᱜᱼᱚᱭ ᱞᱟᱦᱟᱛᱤᱧ ᱞᱟᱹᱭ ᱠᱮᱫᱟ ᱡᱮ ᱢᱮᱞᱮᱨᱤᱭᱟ ᱦᱚᱸ ᱥᱤᱠᱲᱤᱡ ᱜᱮᱨ ᱛᱮᱜᱮ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲᱚᱜ ᱠᱟᱱᱟ᱾ ᱥᱤᱠᱲᱤᱡ ᱫᱚ ᱯᱮ ᱨᱚᱠᱚᱢ ᱠᱚ ᱢᱮᱱᱟᱜ ᱠᱚᱣᱟ᱾ ᱚᱠᱟ ᱞᱮᱠᱟ? ᱮᱱᱳᱯᱷᱮᱞᱤᱠᱥ, ᱠᱤᱭᱩᱞᱮᱠᱥ, ᱮᱰᱤᱠᱥ᱾ ᱱᱚᱣᱟ ᱠᱚᱫᱚ ᱵᱳᱭᱜᱟᱱᱤᱠ ᱵᱟ ᱥᱟᱭᱮᱱᱴᱤᱯᱷᱤᱠ ᱧᱩᱛᱩᱢ, ᱱᱚᱣᱟ ᱠᱚᱨᱮᱱᱟᱜ ᱟᱵᱚ ᱫᱚ ᱥᱟᱱᱛᱟᱲ ᱛᱚᱨᱡᱚᱢᱟ ᱫᱚ ᱟᱹᱣᱨᱤᱭᱟᱜᱼᱟ᱾ ᱟᱫᱚ ᱧᱮᱞ ᱠᱟᱱᱟ, ᱰᱮᱝᱜᱩ ᱟᱡᱟᱨ ᱫᱚ ᱮᱰᱤᱥ ᱢᱚᱥᱟᱛᱮ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲᱚᱜᱼᱟ᱾ ᱟᱪᱪᱷᱟ᱾ ᱟᱨ ᱢᱮᱞᱮᱨᱤᱭᱟ ᱫᱚ ᱮᱱᱳᱯᱷᱤᱞᱤᱥ ᱥᱤᱠᱲᱤᱡ ᱠᱷᱟᱹᱛᱤᱨ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲᱚᱜᱼᱟ᱾ ᱟᱪᱪᱷᱟ᱾ ᱛᱟᱦᱞᱮ ᱞᱟᱹᱭ ᱜᱟᱱᱚᱜᱼᱟ ᱡᱮ ᱱᱩᱠᱩ ᱮᱰᱤᱥ ᱢᱚᱥᱟ ᱠᱷᱟᱹᱛᱤᱨ ᱰᱮᱝᱜᱩ ᱫᱚ ᱦᱚᱲ ᱴᱷᱮᱱ ᱪᱷᱚᱲᱟᱜ ᱠᱟᱱᱟ ᱥᱮ ᱪᱷᱩᱲᱭᱟᱹᱜ ᱠᱟᱱᱟ᱾ ᱮᱰᱤᱥ ᱥᱤᱠᱲᱤᱡ ᱜᱮᱨ ᱛᱮ ᱱᱚᱣᱟ ᱰᱮᱝᱜᱩ ᱫᱚ ᱪᱷᱚᱲᱟᱜ ᱠᱟᱱᱟ᱾ ᱟᱡᱟᱨ ᱫᱚ ᱪᱷᱚᱲᱟᱜ ᱠᱟᱱᱟ ᱟᱨᱠᱤ, ᱦᱮᱸ᱾ ᱱᱚᱜᱼᱚᱭ ᱡᱮ ᱰᱮᱝᱜᱩ ᱱᱚᱣᱟ ᱟᱡᱟᱨ ᱡᱟᱦᱟᱸᱭ ᱜᱮᱨ ᱟᱠᱟᱫᱮᱭᱟ, ᱡᱟᱦᱟᱸᱭ ᱦᱚᱲ, ᱩᱱᱤ ᱦᱚᱲ ᱴᱷᱮᱱ ᱠᱷᱚᱱ ᱪᱷᱚᱲᱟᱜ ᱠᱟᱱᱟ ᱥᱮ ᱩᱱᱤ ᱡᱟᱦᱟᱸᱭ ᱥᱤᱠᱲᱤᱡ ᱩᱱᱤ ᱚᱸᱰᱮ ᱜᱮᱨᱮ ᱠᱟᱱᱟᱭ, ᱩᱱᱤ ᱜᱮᱨ ᱠᱟᱛᱮᱫ ᱮᱴᱟᱜ ᱦᱚᱲ ᱴᱷᱮᱱᱮ ᱜᱮᱨᱮᱭᱟ, ᱚᱠᱟ ᱞᱮᱠᱟ ᱵᱷᱟᱵᱛᱮ ᱱᱚᱣᱟ ᱫᱚ ᱪᱷᱚᱲᱟᱜ ᱠᱟᱱᱟ? ᱥᱟᱵ ᱢᱮ, ᱡᱟᱦᱟᱸᱭ ᱦᱚᱲᱟᱜ ᱰᱮᱝᱜᱩ ᱦᱩᱭ ᱠᱟᱱ ᱛᱟᱭᱟ, ᱮᱰᱤᱥ ᱥᱤᱠᱲᱤᱡ ᱩᱱᱤ ᱜᱮᱨ ᱠᱮᱫᱮᱭᱟ᱾ ᱦᱮᱸ᱾ ᱜᱮᱨ ᱢᱟᱱᱮ ᱩᱱᱤ ᱫᱚ ᱢᱟᱭᱟᱢ ᱦᱟᱛᱟᱣ, ᱟᱡ ᱵᱟᱧᱪᱟᱣ ᱞᱟᱹᱜᱤᱫ ᱩᱱᱤ ᱥᱤᱠᱲᱤᱡ ᱫᱚ ᱩᱱᱤ ᱦᱚᱲᱟᱜ ᱢᱟᱭᱟᱢᱮ ᱦᱟᱛᱟᱣ ᱮᱫᱟ ᱵᱟᱧᱪᱟᱜ ᱞᱟᱹᱜᱤᱫ᱾ ᱟᱪᱪᱷᱟ᱾ ᱟᱫᱚ ᱚᱱᱮ ᱡᱮ ᱩᱱᱤ ᱫᱚ ᱢᱤᱫᱴᱟᱝ ᱨᱩᱜᱤᱭᱟᱜ ᱢᱟᱭᱟᱢᱮ ᱦᱟᱛᱟᱣ ᱟᱠᱟᱫ ᱛᱟᱭᱟ᱾ ᱟᱫᱚ ᱩᱱᱤ ᱥᱤᱠᱲᱤᱡ ᱡᱚᱠᱷᱚᱱ ᱵᱷᱟᱜᱮ ᱦᱚᱲᱮ ᱜᱮᱨᱮᱭᱟ, ᱩᱱᱤ ᱦᱚᱲ ᱴᱷᱮᱱ ᱠᱷᱚᱱ ᱦᱚᱸ ᱡᱚᱠᱷᱚᱱ ᱢᱟᱭᱟᱢᱮ ᱦᱟᱛᱟᱣ, ᱤᱱᱟᱹ ᱥᱚᱢᱚᱭ ᱵᱷᱟᱭᱨᱟᱥ ᱫᱚ ᱦᱟᱹᱱᱤ ᱴᱷᱮᱱ ᱠᱷᱚᱱ ᱱᱩᱭ ᱴᱷᱮᱱᱮ ᱩᱪᱟᱹᱲ ᱜᱚᱫ ᱠᱟᱜᱼᱟ᱾ ᱢᱟᱱᱮ ᱡᱟᱦᱟᱸᱭ ᱟᱡᱟᱨ ᱟᱠᱟᱱᱟᱭ ᱩᱱᱤ ᱢᱟᱹᱱᱢᱤ ᱴᱷᱮᱱ ᱠᱷᱚᱱ ᱢᱤᱫᱴᱟᱝ ᱵᱷᱟᱜᱮ ᱦᱚᱲᱟᱜ ᱤᱭᱟᱹᱨᱮ ᱴᱷᱮᱱ ᱚᱱᱟ ᱟᱡᱟᱨᱮ, ᱱᱚᱝᱠᱟ ᱵᱷᱟᱭᱨᱟᱥᱮ ᱪᱷᱚᱲᱟᱣ ᱮᱫᱟ ᱟᱨᱠᱤ᱾ ᱱᱚᱝᱠᱟ ᱠᱟᱛᱮ ᱵᱟᱹᱭ ᱵᱟᱹᱭᱛᱮ ᱟᱨᱚ ᱪᱷᱚᱲᱟᱣ ᱤᱫᱤᱜᱼᱟ᱾ ᱩᱱᱤ ᱴᱷᱮᱱ ᱠᱷᱚᱱ ᱟᱨᱚ ᱩᱱᱤ ᱴᱷᱮᱱ ᱠᱷᱚᱱ ᱱᱚᱝᱠᱟ ᱱᱚᱝᱠᱟ ᱛᱮ ᱛᱟᱦᱞᱮ ᱜᱚᱢᱠᱮ, ᱞᱟᱹᱭ ᱠᱮᱫ ᱛᱟᱵᱚᱱᱟᱢ ᱛᱮ ᱡᱟᱹᱥᱛᱤ ᱠᱟᱭᱛᱮ ᱱᱚᱣᱟ ᱫᱟᱜ ᱫᱤᱱ ᱜᱮ ᱱᱚᱣᱟ ᱨᱳᱜᱽ ᱨᱮᱱᱟᱜ ᱤᱭᱟᱹ ᱫᱚ ᱡᱟᱹᱥᱛᱤ ᱜᱮᱭᱟ, ᱡᱟᱹᱥᱛᱤ ᱠᱟᱭᱛᱮ ᱧᱮᱞᱚᱜ ᱠᱟᱱᱟ ᱟᱨᱠᱤ᱾ ᱤᱱᱟᱹ ᱪᱷᱟᱲᱟ ᱞᱟᱹᱭ ᱜᱟᱱᱚᱜᱼᱟ ᱡᱮ ᱱᱚᱣᱟ ᱟᱡᱟᱨ ᱫᱚ ᱡᱷᱚᱛᱚ ᱩᱢᱮᱨ ᱨᱮᱜᱮ ᱧᱮᱞᱚᱜᱼᱟ, ᱜᱤᱫᱽᱨᱟᱹ ᱠᱷᱚᱱ ᱦᱟᱲᱟᱢ ᱡᱷᱚᱛᱚ ᱦᱚᱲᱟᱜ ᱜᱮ ᱦᱩᱭ ᱫᱟᱲᱮᱭᱟᱜᱼᱟ᱾ ᱠᱚᱲᱟ ᱜᱤᱫᱽᱨᱟᱹ, ᱠᱩᱲᱤ ᱜᱤᱫᱽᱨᱟᱹ ᱡᱷᱚᱛᱚ ᱦᱚᱲᱟᱜ ᱜᱮ ᱦᱩᱭᱩᱜᱼᱟ᱾ ᱟᱪᱪᱷᱟ᱾ ᱢᱮᱱᱠᱷᱟᱱ ᱧᱮᱞᱚᱜᱼᱟ ᱡᱮ ᱰᱮᱝᱜᱩ ᱫᱚ, ᱢᱟᱱᱮ, ᱰᱮᱝᱜᱩ ᱫᱚ ᱵᱷᱟᱜᱽ ᱞᱮᱠᱷᱟᱱ ᱫᱚ ᱟᱨᱚ ᱵᱟᱨ ᱨᱚᱠᱚᱢ ᱵᱷᱟᱜᱽ ᱛᱮ ᱞᱟᱹᱭ ᱜᱟᱱᱚᱜᱼᱟ᱾ ᱥᱟᱫᱷᱟᱨᱚᱱ ᱰᱮᱝᱜᱩ ᱯᱷᱤᱵᱟᱨ ᱢᱤᱫᱴᱟᱝ ᱞᱟᱹᱭᱚᱜᱼᱟ᱾ ᱟᱪᱪᱷᱟ᱾ ᱱᱚᱣᱟ ᱫᱚ ᱩᱱᱟᱹᱜ ᱫᱚ ᱵᱟᱝ ᱵᱚᱛᱚᱨᱟᱱ᱾ ᱟᱪᱪᱷᱟ᱾ ᱱᱚᱣᱟ ᱦᱚᱸ ᱰᱮᱝᱜᱩ ᱨᱳᱜᱽ ᱠᱟᱱ ᱜᱮᱭᱟ᱾ ᱱᱚᱣᱟ ᱦᱚᱸ ᱰᱮᱝᱜᱩ ᱵᱷᱟᱭᱨᱟᱥ ᱠᱷᱟᱹᱛᱤᱨ ᱜᱮ ᱦᱩᱭᱩᱜᱼᱟ᱾ ᱢᱮᱱᱠᱷᱟᱱ ᱱᱚᱣᱟ ᱫᱚ ᱩᱱᱟᱹᱜ ᱵᱟᱝ ᱵᱚᱛᱚᱨᱟ᱾ ᱵᱚᱛᱚᱨᱟᱱ ᱡᱟᱦᱟᱸ ᱵᱚᱱ ᱞᱟᱹᱭᱟ ᱰᱮᱝᱜᱩ ᱦᱤᱢᱟᱨᱮᱡᱤᱠ ᱯᱷᱤᱵᱟᱨ᱾ ᱛᱟᱦᱞᱮ ᱱᱚᱣᱟ ᱨᱮᱱᱟᱜ ᱪᱤᱱᱦᱟᱹᱣ ᱫᱚ ᱪᱮᱫ ᱠᱚ? ᱰᱮᱝᱜᱩ ᱨᱳᱜᱽ ᱨᱮᱱᱟᱜ ᱪᱤᱱᱦᱟᱹᱣ ᱫᱚ ᱢᱮᱞᱮᱨᱤᱭᱟ ᱞᱮᱠᱟᱜᱮ ᱞᱟᱹᱭ ᱜᱟᱱᱚᱜᱼᱟ᱾ ᱨᱟᱵᱟᱝ ᱟᱛᱮ ᱫᱚᱢᱮ ᱨᱩᱣᱟᱹ ᱦᱤᱡᱩᱜᱼᱟ᱾ ᱫᱚᱢᱮ ᱜᱮ ᱨᱩᱣᱟᱹ ᱛᱟᱦᱮᱱᱟ, ᱫᱤᱱ ᱦᱚᱸ ᱛᱟᱦᱮᱸ ᱫᱟᱲᱮᱭᱟᱜᱼᱟ, ᱵᱟ ᱪᱷᱩᱴᱤᱜ ᱠᱟᱱᱟ ᱟᱨᱚ ᱦᱤᱡᱩᱜᱼᱟ, ᱱᱚᱝᱠᱟ ᱦᱚᱸ ᱦᱩᱭ ᱫᱟᱲᱮᱭᱟᱜᱼᱟ᱾ ᱵᱚᱦᱚᱜ ᱠᱚ ᱫᱚᱢᱮ ᱦᱟᱹᱥᱩᱣᱟ, ᱛᱤ ᱡᱟᱸᱜᱟ ᱦᱚᱲᱢᱚ ᱠᱚ ᱫᱚᱢᱮ ᱦᱟᱹᱥᱩᱣᱟ, ᱡᱮᱞ ᱠᱚ, ᱜᱚᱱᱴᱷᱮ ᱠᱚ ᱫᱚᱢᱮ ᱦᱟᱹᱥᱩᱣᱟ᱾ ᱨᱩᱜᱤ ᱵᱟᱹᱭ ᱵᱟᱹᱭ ᱛᱮ ᱡᱚᱢ ᱪᱮᱫ ᱦᱚᱸ ᱵᱟᱝ ᱵᱩᱡᱷᱟᱹᱣᱮᱭᱟ᱾ ᱟᱪᱪᱷᱟ᱾ ᱪᱮᱫ ᱡᱚᱢ ᱦᱚᱸ ᱥᱤᱵᱤᱞ ᱜᱮ ᱵᱟᱝ ᱵᱩᱡᱷᱟᱹᱣᱮᱭᱟ᱾ ᱩᱞᱟᱹ ᱩᱞᱟᱹᱭ ᱵᱩᱡᱷᱟᱹᱣᱟ, ᱵᱟᱹᱭ ᱵᱟᱹᱭ ᱛᱮ ᱞᱟᱸᱜᱟ ᱤᱫᱤᱜᱼᱟᱭ᱾ ᱟᱪᱪᱷᱟ᱾ ᱦᱚᱲᱢᱚ ᱮᱢᱚᱱ ᱦᱟᱹᱥᱩᱣᱟ ᱡᱮ ᱡᱟᱝ ᱡᱮᱢᱚᱱ ᱨᱟᱹᱯᱩᱫ ᱞᱮᱱᱠᱷᱟᱱ ᱦᱟᱹᱥᱩᱣᱟ, ᱚᱱᱠᱟ ᱦᱟᱹᱥᱩᱭ ᱞᱟᱹᱭᱟ᱾ ᱱᱚᱣᱟ ᱠᱷᱟᱹᱛᱤᱨ ᱜᱮ ᱰᱮᱝᱜᱩ ᱨᱩᱣᱟᱹ ᱫᱚ ᱵᱨᱮᱠ ᱵᱳᱱ ᱯᱷᱤᱵᱟᱨ ᱢᱮᱱᱛᱮ ᱤᱝᱨᱮᱡᱤ ᱛᱮᱠᱚ ᱞᱟᱹᱭ ᱜᱮᱭᱟ᱾ ᱟᱪᱪᱷᱟ, ᱟᱨ ᱚᱠᱟ ᱞᱮᱠᱟᱱᱟᱜ ᱪᱤᱱᱦᱟᱹ ᱠᱚ ᱧᱮᱞᱚᱜᱚᱜᱼᱟ? ᱱᱚᱣᱟ ᱫᱚ ᱥᱟᱫᱷᱟᱨᱚᱱ ᱰᱮᱝᱜᱩ ᱨᱮᱱᱟᱜ ᱜᱮ ᱥᱟᱭᱤᱱ ᱥᱤᱢᱴᱚᱢ ᱥᱮ ᱪᱤᱱᱦᱟᱹ ᱤᱧ ᱞᱟᱹᱭᱟᱫ ᱢᱮᱭᱟ᱾ ᱮᱠᱷᱟᱱ ᱰᱮᱝᱜᱩ ᱟᱨ ᱢᱤᱫᱴᱟᱝ ᱡᱟᱦᱟᱸ ᱵᱚᱛᱚᱨᱟᱱ ᱰᱮᱝᱜᱩ, ᱡᱟᱦᱟᱸ ᱠᱷᱟᱹᱛᱤᱨ ᱜᱩᱡᱩᱜ ᱵᱚᱛᱚᱨ ᱫᱚ ᱡᱟᱹᱥᱛᱤ ᱜᱮ ᱛᱟᱦᱮᱱᱟ, ᱚᱱᱟ ᱫᱚ ᱦᱩᱭᱩᱜ ᱠᱟᱱᱟ ᱰᱮᱝᱜᱩ ᱦᱤᱢᱟᱨᱮᱡᱤᱠ ᱯᱷᱤᱵᱟᱨ᱾ ᱟᱪᱪᱷᱟ, ᱚᱱᱟ ᱫᱚ ᱚᱠᱟ ᱞᱮᱠᱟ? ᱰᱮᱝᱜᱩ ᱦᱤᱢᱟᱨᱮᱡᱤᱠ ᱯᱷᱤᱵᱟᱨ ᱨᱮᱫᱚ ᱱᱚᱜᱼᱚᱭ ᱡᱟᱦᱟᱸ ᱞᱟᱦᱟᱛᱮ ᱨᱩᱣᱟᱹ ᱠᱚ, ᱦᱚᱲᱢᱚ ᱦᱟᱹᱥᱩ ᱠᱚ, ᱵᱟᱝ ᱡᱚᱢ ᱠᱚ, ᱞᱟᱸᱜᱟ ᱠᱚ, ᱱᱚᱣᱟ ᱠᱚ ᱢᱟ ᱛᱟᱦᱮᱱ ᱜᱮᱭᱟ᱾ ᱱᱚᱣᱟ ᱨᱮᱱᱟᱜ 4-5 ᱫᱤᱱ ᱦᱚᱭᱛᱳᱭ ᱨᱩᱣᱟᱹᱭᱮᱱᱟ, ᱤᱱᱟᱹ ᱯᱚᱨᱮ ᱧᱮᱞᱚᱜ ᱠᱟᱱ ᱛᱟᱭᱟ ᱦᱚᱲᱢᱚ ᱨᱮᱱᱟᱜ ᱦᱟᱨᱛᱟ ᱨᱮ ᱯᱷᱩᱥᱨᱤ ᱯᱷᱩᱥᱨᱤ ᱫᱟᱜᱽ ᱧᱮᱞᱚᱜ ᱠᱟᱱ ᱛᱟᱭᱟ᱾ ᱟᱪᱪᱷᱟ᱾ ᱚᱱᱟ ᱯᱷᱩᱥᱨᱤ ᱯᱷᱩᱥᱨᱤ ᱫᱟᱜᱽ ᱫᱚ ᱠᱟᱨᱚᱱ ᱫᱚ ᱦᱩᱭᱩᱜ ᱠᱟᱱᱟ, ᱦᱟᱨᱛᱟ ᱞᱟᱛᱟᱨ ᱨᱮ ᱩᱱᱤᱭᱟᱜ ᱫᱚ ᱢᱟᱭᱟᱢ ᱡᱷᱟᱨᱱᱟᱜ ᱠᱟᱱ ᱛᱟᱭᱟ᱾ ᱢᱟᱱᱮ ᱨᱚᱠᱛᱚ ᱱᱟᱞᱤ ᱠᱷᱚᱱ ᱥᱮ ᱵᱞᱟᱰ ᱵᱷᱮᱥᱮᱞ ᱠᱷᱚᱱ ᱢᱟᱭᱟᱢ ᱞᱤᱠ ᱠᱟᱛᱮ ᱦᱟᱨᱛᱟ ᱞᱟᱛᱟᱨ ᱨᱮ ᱢᱟᱭᱟᱢ ᱡᱷᱟᱨᱱᱟ ᱩᱰᱩᱠᱚᱜ ᱠᱟᱱᱟ᱾ ᱵᱟᱹᱭ ᱵᱟᱹᱭ ᱛᱮ ᱱᱚᱝᱠᱟ ᱯᱟᱨᱚᱢ ᱤᱫᱤ ᱞᱮᱱᱠᱷᱟᱱ ᱜᱮ ᱧᱮᱞᱚᱜᱼᱟ ᱦᱚᱭᱛᱚ ᱢᱟᱭᱟᱢ ᱜᱮ ᱩᱞᱟᱹᱭᱮᱫᱟᱭ᱾ ᱟᱪᱪᱷᱟ᱾ ᱩᱞᱟᱹ ᱩᱞᱟᱹ ᱢᱟᱭ ᱵᱩᱡᱷᱟᱹᱣᱮᱫ ᱛᱟᱦᱮᱱ ᱜᱮ, ᱦᱚᱭᱛᱚ ᱩᱞᱟᱹ ᱠᱮᱫᱟᱭ, ᱧᱮᱞᱚ ᱵᱟᱝ, ᱩᱞᱟᱹ ᱥᱟᱞᱟᱜ ᱢᱟᱭᱟᱢ ᱩᱰᱩᱝᱚᱜ ᱠᱟᱱᱟ᱾ ᱛᱷᱚ ᱞᱮᱠᱷᱟᱱ ᱥᱮ ᱠᱷᱟᱨᱟᱜ ᱞᱮᱠᱷᱟᱱ ᱢᱟᱭᱟᱢ ᱩᱰᱩᱝᱚᱜ ᱠᱟᱱᱟ᱾ ᱯᱮᱪᱷᱟᱯ ᱧᱮᱞ ᱞᱮᱠᱷᱟᱱ ᱧᱮᱞᱚᱜᱼᱟ ᱡᱮ ᱚᱱᱟ ᱦᱚᱸ ᱟᱨᱟᱜ ᱜᱮ ᱧᱮᱞᱚᱜ ᱠᱟᱱᱟ᱾ ᱟᱪᱪᱷᱟ᱾ ᱨᱩᱜᱤ ᱥᱟᱦᱮᱫ ᱠᱚᱥᱴᱚ ᱦᱚᱸᱭ ᱵᱩᱡᱷᱟᱹᱣᱟ᱾ ᱛᱟᱨ ᱠᱟᱨᱚᱱ ᱯᱷᱩᱥᱯᱷᱩᱥ ᱥᱮ ᱞᱟᱝᱥ ᱨᱮᱦᱚᱸ ᱦᱚᱭᱛᱚ ᱢᱟᱭᱟᱢ ᱚᱱᱠᱟ ᱡᱷᱟᱨᱱᱟ ᱠᱟᱛᱮᱫ ᱩᱰᱩᱝ ᱠᱟᱱᱟ᱾ ᱯᱮᱪᱷᱟᱯ ᱧᱮᱞᱚᱜᱼᱟ ᱵᱟᱹᱭ ᱵᱟᱹᱭ ᱛᱮ ᱵᱚᱱᱫᱚ ᱦᱤᱡᱩᱜ ᱠᱟᱱ ᱛᱟᱭᱟ, ᱟᱨᱟᱜ ᱜᱮ ᱦᱚᱭᱛᱚ ᱯᱮᱪᱷᱟᱯ ᱮᱫᱟ, ᱯᱚᱨᱤᱢᱟᱱ ᱦᱚᱸ ᱠᱚᱢ ᱦᱤᱡᱩᱜ ᱠᱟᱱ ᱛᱟᱭᱟ᱾ ᱢᱟᱱᱮ ᱠᱤᱰᱱᱤ ᱨᱮᱦᱚᱸ ᱢᱟᱭᱟᱢ ᱱᱚᱝᱠᱟ ᱡᱷᱟᱨᱱᱟ ᱩᱰᱩᱝᱚᱜ ᱠᱟᱱᱟ᱾ ᱟᱪᱪᱷᱟ᱾ ᱱᱚᱝᱠᱟ ᱱᱚᱝᱠᱟ ᱛᱮ ᱵᱟᱹᱭ ᱵᱟᱹᱭ ᱛᱮ ᱨᱩᱜᱤ ᱞᱟᱛᱚᱣᱟᱜ ᱤᱫᱤᱜᱼᱟᱭ᱾ ᱟᱪᱪᱷᱟ᱾ ᱨᱩᱜᱤ ᱟᱹᱰᱤ ᱜᱮ ᱞᱟᱸᱜᱟ ᱤᱫᱤᱜᱼᱟᱭ, ᱮᱠᱫᱚᱢ ᱵᱤᱪᱷᱱᱟᱹ ᱜᱚᱛᱚ ᱩᱛᱟᱹᱨᱚᱜᱼᱟᱭ᱾ ᱟᱫᱚ ᱤᱱᱟᱹ ᱥᱚᱢᱚᱭ ᱧᱮᱞ ᱞᱮᱠᱷᱟᱱ ᱦᱚᱭᱛᱚ ᱱᱟᱹᱲᱤ ᱠᱚ ᱛᱩᱱᱩᱢ ᱞᱮᱠᱷᱟᱱ ᱵᱟ ᱯᱨᱮᱥᱟᱨ ᱠᱚ ᱧᱮᱞ ᱞᱮᱛᱟᱭ ᱠᱷᱟᱱ, ᱟᱫᱚ ᱩᱱᱫᱚ ᱧᱮᱞᱚᱜᱼᱟ ᱡᱮ ᱱᱟᱹᱲᱤ ᱠᱚᱦᱚᱸ ᱛᱩᱱᱩᱢ ᱵᱟᱝᱛᱮ ᱵᱟᱝ ᱧᱟᱢᱚᱜ ᱠᱟᱱ ᱛᱟᱭᱟ, ᱥᱮ ᱯᱨᱮᱥᱟᱨ ᱠᱚᱦᱚᱸ ᱟᱹᱰᱤ ᱞᱟᱛᱟᱨ ᱤᱫᱤ ᱠᱟᱱ ᱛᱟᱭᱟ᱾ ᱱᱚᱣᱟ ᱚᱵᱚᱥᱛᱷᱟ ᱫᱚ ᱰᱟᱠᱛᱟᱨᱤ ᱵᱷᱟᱥᱟ ᱛᱮᱫᱚ ᱞᱟᱹᱭᱚᱜᱼᱟ ᱰᱮᱝᱜᱩ ᱦᱤᱢᱟᱨᱮᱡᱤᱠ ᱥᱚᱠ ᱥᱤᱱᱰᱨᱳᱢ᱾ ᱟᱪᱪᱷᱟ᱾ ᱱᱚᱣᱟ ᱫᱚ ᱨᱳᱜᱽ ᱨᱮᱱᱟᱜ ᱟᱹᱰᱤ ᱢᱩᱪᱟᱹᱫ ᱚᱵᱚᱥᱛᱷᱟ᱾ ᱚ, ᱯᱟᱹᱦᱤᱞ ᱡᱟᱦᱟᱸ ᱪᱤᱱᱦᱟᱹ ᱠᱚᱢ ᱞᱟᱹᱭ ᱠᱮᱫᱟ, ᱚᱱᱟ ᱫᱚ ᱢᱤᱫᱴᱟᱝ ᱰᱮᱝᱜᱩ ᱥᱟᱫᱷᱟᱨᱚᱱ ᱰᱮᱝᱜᱩ ᱨᱮᱱᱟᱜ ᱪᱤᱱᱦᱟᱹᱣ ᱠᱟᱱᱟ᱾ ᱪᱤᱱᱦᱟᱹ᱾ ᱦᱳᱭ᱾ ᱟᱨ ᱵᱚᱛᱚᱨᱟᱱ ᱰᱮᱝᱜᱩ ᱫᱚ ᱱᱚᱜᱼᱚᱭ ᱡᱟᱦᱟᱸ ᱥᱮ ᱰᱮᱝᱜᱩ ᱦᱤᱢᱟᱨᱮᱡᱤᱠ ᱯᱷᱤᱵᱟᱨ, ᱱᱚᱣᱟ ᱫᱚ ᱡᱟᱦᱟᱸ ᱢᱟᱭᱟᱢ ᱠᱚ ᱦᱚᱲᱢᱚ ᱠᱷᱚᱱ ᱩᱰᱩᱠᱚᱜᱼᱟ, ᱱᱚᱜᱼᱚ ᱱᱚᱣᱟ ᱠᱚ ᱠᱟᱱᱟ᱾ ᱰᱮᱝᱜᱩ ᱟᱡᱟᱨ ᱨᱮᱱᱟᱜ ᱪᱤᱱᱦᱟᱹᱯ ᱠᱚ ᱵᱟᱵᱚᱛ ᱟᱹᱰᱤ ᱢᱚᱡᱽ ᱠᱟᱛᱷᱟᱢ ᱞᱟᱹᱭ ᱠᱮᱫᱟ ᱜᱚᱢᱠᱮ᱾ ᱜᱚᱢᱠᱮ, ᱱᱚᱣᱟ ᱰᱮᱝᱜᱩ ᱟᱡᱟᱨ ᱨᱮᱭᱟᱜ ᱛᱤᱠᱤᱪᱪᱷᱟ ᱫᱚ ᱪᱮᱫ? ᱡᱮᱢᱚᱱ ᱠᱤᱪᱷᱩ ᱠᱤᱪᱷᱩ ᱵᱷᱟᱭᱨᱟᱥ ᱨᱮᱱᱟᱜ ᱫᱚ ᱱᱤᱨᱫᱤᱥᱴᱚ ᱥᱮ ᱰᱮᱯᱷᱤᱱᱤᱴ ᱪᱤᱠᱤᱛᱥᱟ ᱢᱮᱱᱟᱜᱼᱟ᱾ ᱢᱮᱱᱠᱷᱟᱱ ᱰᱮᱝᱜᱩ ᱢᱟ ᱵᱷᱟᱭᱨᱟᱥ ᱜᱷᱚᱴᱤᱛᱚ ᱨᱳᱜᱽ ᱠᱟᱱᱟ, ᱱᱚᱣᱟ ᱨᱮᱱᱟᱜ ᱱᱤᱨᱫᱤᱥᱴᱚ ᱠᱳᱱᱳ ᱨᱟᱱ ᱫᱚ ᱮᱠᱷᱚᱱᱳ ᱵᱟᱹᱱᱩᱜᱼᱟ᱾ ᱟᱪᱪᱷᱟ᱾ ᱱᱚᱜᱼᱚᱭ ᱞᱟᱦᱟᱧ ᱞᱟᱹᱭ ᱵᱟᱲᱟᱭᱮᱫ ᱢᱮᱭᱟ, ᱨᱩᱜᱤ ᱧᱮᱞ ᱵᱟᱲᱟ ᱠᱟᱛᱮ ᱰᱟᱠᱛᱟᱨᱮ ᱵᱩᱡᱷᱟᱹᱣ ᱫᱟᱲᱮᱭᱟᱜᱼᱟ, ᱥᱮ ᱡᱟᱦᱟᱸᱭ ᱦᱚᱭᱛᱳ ᱱᱚᱣᱟ ᱛᱷᱩᱛᱤ ᱠᱚᱵᱚᱱ ᱟᱸᱡᱚᱢ ᱮᱫᱟ, ᱧᱮᱞ ᱵᱟᱲᱟ ᱥᱮ ᱤᱭᱟᱹ ᱵᱟᱲᱟ ᱛᱮᱦᱚᱸ ᱠᱤᱪᱷᱩᱴᱟ ᱦᱚᱭᱛᱳ ᱵᱚᱱ ᱟᱭ ᱩᱢᱟᱹᱱ ᱫᱟᱲᱮᱭᱟᱜᱼᱟ, ᱱᱮᱛᱟᱨ ᱫᱚ ᱵᱟᱝ ᱱᱩᱭ ᱫᱚ ᱰᱮᱝᱜᱩ ᱦᱩᱭ ᱠᱟᱱ ᱛᱟᱭᱟ᱾ ᱱᱤᱭᱟᱹ ᱦᱩᱭ ᱯᱚᱨᱮ ᱰᱟᱠᱛᱟᱨ ᱠᱤᱪᱷᱩ ᱢᱟᱭᱟᱢ ᱯᱚᱨᱤᱠᱠᱷᱟ ᱵᱟ ᱮᱠᱥᱨᱮ ᱠᱤᱪᱷᱩ ᱠᱚ ᱠᱚᱨᱟᱣ ᱞᱮᱠᱷᱟᱱ ᱵᱩᱡᱷᱟᱹᱜᱼᱟ ᱵᱟ ᱱᱤᱥᱪᱤᱛᱚᱜᱼᱟ ᱡᱮ ᱱᱚᱣᱟ ᱨᱳᱜᱽ ᱫᱚ ᱰᱮᱝᱜᱩ ᱜᱮ ᱦᱩᱭ ᱠᱟᱱ ᱛᱟᱭᱟ᱾ ᱟᱪᱪᱷᱟ᱾ ᱚᱱᱟ ᱪᱤᱠᱤᱛᱥᱟ ᱫᱚ ᱚᱠᱟ ᱞᱮᱠᱟ ᱵᱷᱟᱵᱛᱮ ᱦᱩᱭᱩᱜᱼᱟ? ᱪᱤᱠᱤᱛᱥᱟ ᱢᱟ ᱰᱮᱯᱷᱤᱱᱤᱴ ᱪᱤᱠᱤᱛᱥᱟ ᱫᱚ ᱵᱟᱹᱱᱩᱜᱼᱟ᱾ ᱦᱮᱸ, ᱟᱫᱚ ᱱᱚᱜᱼᱚ ᱱᱚᱣᱟ ᱟᱨ ᱥᱟᱫᱷᱟᱨᱚᱱ ᱰᱮᱝᱜᱩ ᱨᱳᱜᱽ ᱫᱚ 7-8 ᱫᱤᱱ ᱵᱷᱤᱛᱨᱤ ᱛᱮᱜᱮ ᱵᱟᱹᱭ ᱵᱟᱹᱭ ᱛᱮ ᱟᱡ ᱛᱮᱜᱮ ᱵᱷᱟᱜᱮᱜᱼᱟᱭ᱾ ᱟᱪᱪᱷᱟ᱾ ᱠᱤᱱᱛᱩ ᱡᱟᱦᱟᱸ ᱦᱤᱢᱟᱨᱳᱡᱤᱠ, ᱡᱟᱦᱟᱸ ᱰᱮᱝᱜᱤ ᱵᱚᱱ ᱞᱟᱹᱭ ᱮᱫᱟ, ᱱᱚᱜᱼᱚ ᱱᱚᱣᱟ ᱨᱮᱜᱮ ᱮᱢᱟᱨᱡᱮᱱᱥᱤ ᱴᱨᱤᱴᱢᱮᱱᱴ ᱫᱚᱨᱠᱟᱨ ᱠᱟᱱᱟ᱾ ᱡᱮᱞᱮᱠᱟ ᱨᱩᱜᱤᱭᱟᱜ ᱢᱟᱭᱟᱢ ᱯᱚᱨᱤᱠᱠᱷᱟ ᱠᱟᱛᱮ ᱦᱚᱭᱛᱳ ᱧᱮᱞ ᱞᱮᱠᱷᱟᱱ ᱡᱮ ᱦᱚᱲᱢᱚ ᱨᱮ ᱢᱟᱭᱟᱢ ᱵᱟᱹᱭ ᱵᱟᱹᱭ ᱛᱮ ᱠᱚᱢ ᱦᱤᱡᱩᱜ ᱠᱟᱱ ᱛᱟᱭᱟ, ᱮᱸᱰᱮᱠᱷᱟᱱ ᱩᱱᱤ ᱨᱩᱜᱤ ᱫᱚ ᱞᱚᱜᱚᱱ ᱢᱟᱨᱤᱛᱮ ᱢᱟᱭᱟᱢ ᱮᱢ ᱫᱚᱨᱠᱟᱨᱚᱜ ᱠᱟᱱᱟ᱾ ᱟᱪᱪᱷᱟ᱾ ᱢᱟᱭᱟᱢ ᱯᱚᱨᱤᱠᱠᱷᱟ ᱛᱮ ᱠᱟᱹᱴᱤᱡ ᱡᱩᱫᱤ ᱧᱮᱞᱚᱜ ᱠᱟᱱ ᱛᱟᱭᱟ ᱢᱟᱭᱟᱢ ᱨᱮᱱᱟᱜ ᱢᱤᱫᱴᱟᱝ ᱡᱤᱱᱤᱥ ᱯᱞᱮᱴᱞᱮᱴ ᱠᱚ ᱞᱟᱹᱭᱟ, ᱡᱮ ᱯᱞᱮᱴᱞᱮᱴ ᱠᱚᱢ ᱦᱤᱡᱩᱜ ᱠᱟᱱ ᱛᱟᱭᱟ, ᱮᱸᱰᱮᱠᱷᱟᱱ ᱢᱟᱭᱟᱢ ᱨᱮᱱᱟᱜ ᱚᱱᱟ ᱡᱟᱦᱟᱸ ᱯᱞᱮᱴᱞᱮᱴ ᱚᱝᱥᱚ ᱩᱱᱤ ᱮᱢᱟᱭ ᱦᱩᱭᱩᱜᱼᱟ᱾ ᱡᱩᱫᱤ ᱧᱮᱞᱚᱜ ᱠᱟᱱ ᱛᱟᱭᱟ ᱠᱤᱰᱱᱤ ᱰᱮᱢᱮᱡᱽ ᱦᱤᱡᱩᱜ ᱠᱟᱱ ᱛᱟᱭᱟ, ᱯᱮᱪᱷᱟᱯ ᱠᱚ ᱵᱚᱱᱫᱚᱜ ᱠᱟᱱ ᱛᱟᱭᱟ, ᱮᱸᱰᱮᱠᱷᱟᱱ ᱩᱱᱤ ᱨᱩᱜᱤ ᱩᱱ ᱥᱚᱢᱚᱭ ᱫᱚ ᱰᱟᱭᱟᱞᱤᱥᱤᱥ ᱠᱚ ᱫᱚᱨᱠᱟᱨᱚᱜ ᱠᱟᱱ ᱛᱟᱭᱟ᱾ ᱚᱱᱟ ᱠᱚᱫᱚ ᱦᱟᱱᱮ ᱦᱚᱥᱯᱤᱴᱟᱞ ᱨᱮ ᱤᱫᱤ ᱠᱟᱛᱮ? ᱦᱚᱥᱯᱤᱴᱟᱞ ᱪᱷᱟᱲᱟ ᱰᱮᱝᱜᱩ ᱦᱤᱢᱟᱨᱮᱡᱤᱠ ᱯᱷᱤᱵᱟᱨ ᱫᱚ ᱪᱤᱠᱤᱛᱥᱟ ᱫᱚ ᱵᱟᱝ ᱥᱚᱢᱵᱷᱚᱵᱟ᱾ ᱚᱱᱟ ᱫᱚ ᱮᱵᱚᱝ ᱢᱟᱨᱟᱝ ᱧᱚᱜ ᱦᱟᱥᱯᱟᱛᱟᱞ ᱠᱚᱨᱮ ᱜᱮ ᱱᱚᱣᱟ ᱪᱤᱠᱤᱛᱥᱟ ᱫᱚ ᱥᱚᱢᱵᱷᱚᱵᱟ᱾ ᱡᱮᱢᱚᱱ ᱰᱟᱭᱟᱞᱤᱥᱤᱥ ᱢᱟ ᱟᱛᱳ ᱠᱚᱨᱮ ᱫᱚ ᱵᱟᱹᱱᱩᱜᱼᱟ᱾ ᱫᱚᱨᱠᱟᱨ ᱠᱷᱟᱱ ᱰᱮᱝᱜᱤ ᱦᱮᱢᱟᱨᱮᱡᱤᱠ ᱯᱷᱤᱵᱟᱨ ᱨᱮᱱ ᱨᱩᱜᱤ ᱫᱚ ᱥᱟᱦᱮᱫ ᱠᱚᱥᱴᱚ ᱦᱚᱸᱠᱚ ᱵᱩᱡᱷᱟᱹᱣᱟ᱾ ᱥᱟᱦᱮᱫ ᱠᱚᱥᱴᱚ ᱥᱚᱢᱚᱭ ᱡᱟᱛᱮ ᱠᱨᱤᱛᱨᱤᱢ ᱵᱷᱟᱵᱛᱮ ᱥᱮ ᱟᱨᱴᱤᱯᱷᱤᱥᱤᱭᱟᱞ ᱥᱟᱦᱮᱫ ᱵᱚᱱ ᱮᱢ ᱫᱟᱲᱮᱭᱟᱭ ᱢᱟ, ᱡᱟᱦᱟᱸ ᱵᱷᱮᱱᱴᱤᱞᱮᱥᱚᱱ ᱵᱚᱱ ᱞᱟᱹᱭᱟ, ᱟᱸᱡᱚᱢ ᱵᱟᱲᱟ ᱟᱠᱟᱫ ᱜᱮᱭᱟ ᱵᱚᱱ ᱡᱮ ᱨᱩᱜᱤ ᱟᱹᱰᱤ ᱫᱤᱱ ᱵᱷᱮᱱᱴᱤᱞᱮᱥᱚᱱ ᱨᱮᱠᱚ ᱫᱚᱦᱚ ᱟᱠᱟᱫᱮᱭᱟ᱾ ᱰᱮᱝᱜᱤ ᱨᱩᱜᱤ ᱵᱷᱮᱱᱴᱤᱞᱮᱥᱚᱱ ᱨᱮᱦᱚᱸ ᱮᱢ ᱫᱚᱨᱠᱟᱨᱚᱜ ᱜᱮᱭᱟ᱾ ᱱᱚᱣᱟ ᱰᱮᱝᱜᱩ ᱵᱟᱝ ᱦᱩᱭ ᱨᱮᱱᱟᱜ ᱢᱟᱲᱟᱝ ᱠᱷᱚᱱ ᱯᱟᱱᱛᱷᱟ ᱠᱤ ᱦᱟᱛᱟᱣ ᱜᱟᱱᱚᱜᱼᱟ? ᱦᱮᱸ, ᱠᱤᱪᱷᱩ ᱯᱟᱱᱛᱷᱟ ᱦᱟᱛᱟᱣ ᱜᱟᱱᱚᱜᱼᱟ᱾ ᱚᱠᱟ ᱞᱮᱠᱟ ᱚᱱᱟ ᱫᱚ? ᱞᱟᱹᱭ ᱜᱟᱱᱚᱜᱼᱟ, ᱱᱚᱣᱟ ᱛᱚ ᱵᱷᱟᱭᱨᱟᱥ ᱜᱷᱚᱴᱤᱛᱚ ᱨᱳᱜᱽ ᱠᱟᱱᱟ᱾ ᱢᱮᱱᱠᱷᱟᱱ ᱵᱚᱱ ᱟᱸᱡᱚᱢ ᱵᱟᱲᱟ ᱟᱠᱟᱫ ᱜᱮᱭᱟ, ᱯᱳᱞᱤᱭᱳ ᱦᱚᱸ ᱢᱤᱫᱴᱟᱝ ᱵᱷᱟᱭᱨᱟᱥ ᱜᱷᱚᱴᱤᱛᱚ ᱨᱳᱜᱽ, ᱢᱤᱡᱤᱞᱥ ᱦᱚᱸ ᱢᱤᱫᱴᱟᱝ ᱵᱷᱟᱭᱨᱟᱥ ᱜᱷᱚᱴᱤᱛᱚ ᱨᱳᱜᱽ᱾ ᱢᱮᱱᱠᱷᱟᱱ ᱯᱳᱞᱤᱭᱳ ᱢᱤᱡᱤᱞᱥ ᱨᱮᱱᱟᱜ ᱫᱚ ᱵᱷᱮᱠᱥᱤᱱ ᱢᱮᱱᱟᱜᱼᱟ᱾ ᱟᱪᱪᱷᱟ᱾ ᱛᱟᱦᱞᱮ ᱵᱷᱮᱠᱥᱤᱱ ᱦᱟᱛᱟᱣ ᱞᱮᱠᱷᱟᱱ ᱯᱳᱞᱤᱭᱳ ᱢᱤᱡᱤᱞᱥ ᱫᱚ ᱵᱟᱝ ᱦᱩᱭ ᱨᱮᱱᱟᱜ ᱠᱟᱛᱷᱟ᱾ ᱠᱤᱱᱛᱩ ᱰᱮᱝᱜᱩ ᱨᱳᱜᱽ ᱨᱮᱱᱟᱜ ᱵᱷᱮᱠᱥᱤᱱ ᱫᱚ ᱱᱤᱛ ᱦᱟᱹᱵᱤᱡ ᱟᱹᱣᱨᱤ ᱟᱵᱤᱥᱠᱟᱨᱚᱜᱼᱟ᱾ ᱟᱪᱪᱷᱟ᱾ ᱛᱟᱦᱞᱮ ᱵᱷᱮᱠᱥᱤᱱ ᱛᱚ ᱵᱟᱹᱱᱩᱜᱼᱟ᱾ ᱛᱚ ᱢᱮᱱᱠᱷᱟᱱ ᱧᱮᱞᱚᱜ ᱠᱟᱱᱟ, ᱰᱮᱝᱜᱩ ᱡᱟᱛᱮ ᱟᱞᱚ ᱦᱩᱭᱩᱜ ᱢᱟ, ᱚᱱᱟ ᱫᱚ ᱦᱩᱭ ᱠᱚᱵᱚᱱ ᱠᱚᱨᱟᱣ ᱫᱟᱲᱮᱭᱟᱜᱼᱟ, ᱥᱤᱠᱲᱤᱡ ᱠᱷᱚᱱ ᱵᱟᱧᱪᱟᱣ ᱫᱚᱨᱠᱟᱨᱚᱜ ᱠᱟᱱ ᱛᱟᱵᱚᱱᱟ᱾ ᱥᱤᱠᱲᱤᱡ ᱡᱟᱛᱮ ᱟᱞᱚ ᱠᱚ ᱜᱮᱨ ᱵᱚᱱ ᱢᱟ, ᱚᱱᱟ ᱯᱟᱱᱛᱷᱟ ᱟᱵᱚ ᱦᱟᱛᱟᱣ ᱦᱩᱭᱩᱜ ᱛᱟᱵᱚᱱᱟ᱾ ᱞᱟᱹᱭ ᱜᱟᱱᱚᱜᱼᱟ, ᱛᱟᱦᱞᱮ ᱱᱩᱠᱩ ᱥᱤᱠᱲᱤᱡ ᱚᱠᱟ ᱨᱮᱠᱚ ᱯᱟᱨᱪᱟᱜ ᱠᱟᱱᱟ ᱥᱮᱠᱚ ᱡᱟᱱᱟᱢᱚᱜ ᱠᱟᱱᱟ? ᱧᱮᱞᱚᱜ ᱠᱟᱱᱟ ᱠᱚ, ᱥᱤᱠᱲᱤᱡ ᱫᱚ ᱚᱲᱟᱜ ᱫᱷᱟᱨᱮ ᱠᱚᱨᱮ ᱡᱟᱦᱟᱸ ᱡᱚᱞᱟ ᱡᱟᱭᱜᱟ ᱠᱚ ᱢᱮᱱᱟᱜᱼᱟ, ᱥᱮ ᱰᱷᱚᱰᱟ ᱠᱚ ᱛᱟᱦᱮᱱ ᱠᱟᱱᱟ, ᱫᱟᱜ ᱠᱚ ᱛᱟᱦᱮᱱ ᱠᱟᱱᱟ, ᱚᱱᱟ ᱠᱚᱨᱮ ᱠᱚ ᱵᱟᱧᱪᱟᱜᱼᱟ ᱥᱮ ᱵᱚᱝᱥᱚ ᱵᱨᱤᱫᱽᱫᱷᱤ ᱦᱩᱭᱩᱜ ᱠᱟᱱ ᱛᱟᱠᱚᱣᱟ᱾ ᱛᱟᱦᱞᱮ ᱚᱲᱟᱜ ᱥᱩᱨ ᱠᱚᱨᱮ ᱡᱟᱦᱟᱸ ᱚᱱᱠᱟᱱ ᱡᱚᱢᱟ ᱡᱟᱭᱜᱟ ᱨᱮ ᱫᱟᱜ ᱛᱟᱦᱮᱱ ᱠᱟᱱᱟ, ᱚᱱᱟ ᱠᱚ ᱫᱩᱞ ᱜᱤᱲᱤ ᱥᱮ ᱟᱸᱡᱮᱫ ᱜᱤᱲᱤ ᱞᱟᱹᱠᱛᱤ ᱠᱟᱱᱟ, ᱡᱟᱛᱮ ᱥᱤᱠᱲᱤᱡ ᱟᱞᱚ ᱠᱚ ᱯᱟᱨᱪᱟᱜ ᱢᱟ᱾ ᱚᱱᱠᱟᱜᱮ ᱚᱲᱟᱜ ᱥᱩᱨ ᱠᱚᱨᱮ ᱡᱟᱦᱟᱸ ᱫᱟᱨᱮ ᱱᱟᱹᱲᱤ ᱥᱮ ᱞᱟᱴᱟ ᱠᱚ ᱢᱮᱱᱟᱜᱼᱟ, ᱥᱤᱧ ᱵᱮᱲᱟ ᱫᱚ ᱥᱤᱠᱲᱤᱡ ᱚᱱᱟ ᱞᱟᱴᱟ ᱠᱚᱨᱮ ᱠᱚ ᱩᱠᱩ ᱵᱟᱲᱟᱜᱼᱟ᱾ ᱚᱲᱟᱜ ᱥᱩᱨ ᱠᱚᱨᱮᱱᱟᱜ ᱡᱟᱦᱟᱸ ᱫᱟᱨᱮ ᱱᱟᱹᱲᱤ ᱥᱮ ᱞᱟᱴᱟ ᱠᱚ ᱢᱮᱱᱟᱜᱼᱟ, ᱚᱱᱟ ᱠᱚ ᱥᱟᱯᱷᱟ ᱜᱤᱰᱤ ᱟᱹᱰᱤ ᱞᱟᱹᱠᱛᱤ ᱠᱟᱱᱟ᱾ ᱢᱟᱱᱮ ᱥᱤᱠᱲᱤᱡ ᱡᱟᱛᱮ ᱠᱚ ᱠᱚᱢᱚᱜ ᱢᱟ, ᱤᱱᱟᱹ ᱯᱚᱱᱛᱷᱟ ᱠᱚ ᱦᱟᱛᱟᱣ ᱦᱩᱭᱩᱜ ᱛᱟᱵᱚᱱᱟ᱾ ᱚᱱᱟ ᱠᱩᱨᱩᱢᱩᱴᱩ ᱠᱚ ᱦᱟᱛᱟᱣ ᱞᱟᱹᱠᱛᱤ ᱠᱟᱱᱟ᱾ ᱜᱚᱢᱠᱮ, ᱢᱩᱪᱟᱹᱫ ᱨᱮ ᱞᱟᱹᱭ ᱛᱟᱵᱚᱱ ᱢᱮ, ᱱᱮ ᱦᱚᱲ ᱠᱚ ᱞᱟᱹᱜᱤᱫ ᱰᱮᱝᱜᱩ ᱵᱟᱠᱷᱨᱟ ᱛᱮ ᱟᱢᱟᱜ ᱥᱟᱸᱫᱮᱥ ᱫᱚ ᱪᱮᱫ? ᱞᱟᱹᱭ ᱜᱟᱱᱚᱜᱼᱟ, ᱵᱷᱮᱠᱥᱤᱱ ᱢᱟ ᱱᱤᱛ ᱦᱟᱹᱵᱤᱡ ᱫᱚ ᱵᱟᱹᱱᱩᱜᱼᱟ᱾ ᱰᱮᱝᱜᱩ ᱫᱚ, ᱠᱤᱪᱷᱩ ᱠᱤᱪᱷᱩ ᱰᱮᱝᱜᱩ ᱢᱟ ᱟᱹᱰᱤ ᱵᱚᱛᱚᱨᱟᱱ ᱨᱳᱜᱽ ᱠᱟᱱ ᱜᱮᱭᱟ᱾ ᱡᱮᱢᱚᱱ ᱫᱤᱞᱞᱤ ᱨᱮ 1996 ᱥᱟᱞ ᱨᱮ 10,000 ᱜᱟᱱ ᱦᱚᱲ ᱰᱮᱝᱜᱩ ᱛᱮᱠᱚ ᱟᱴᱮᱠ ᱞᱮᱱᱟ᱾ 400 ᱜᱟᱱ ᱦᱚᱲ ᱠᱚ ᱜᱚᱡ ᱞᱮᱱᱟ᱾ ᱱᱮᱛᱟᱨ ᱦᱚᱸᱠᱚ ᱜᱩᱡᱩᱜ ᱠᱟᱱ ᱜᱮᱭᱟ᱾ ᱛᱟᱦᱞᱮ ᱟᱵᱚᱣᱟᱜ ᱯᱟᱱᱛᱷᱟ ᱦᱟᱛᱟᱣ ᱫᱚ ᱫᱚᱨᱠᱟᱨ ᱠᱟᱱᱟ ᱡᱮ ᱡᱟᱹᱯᱤᱫ ᱞᱟᱦᱟᱨᱮ ᱢᱚᱥᱟᱨᱤ ᱴᱟᱸᱜᱟᱣ ᱫᱚ ᱟᱞᱚᱵᱚᱱ ᱦᱤᱲᱤᱧ ᱢᱟ, ᱮᱠᱟᱞ ᱜᱮ ᱟᱞᱚᱵᱚᱱ ᱦᱤᱲᱤᱧ ᱢᱟ᱾ ᱮᱸᱰᱮᱠᱷᱟᱱ ᱜᱮ ᱥᱩᱫᱷᱩ ᱰᱮᱝᱜᱩ ᱫᱚ ᱵᱟᱝ, ᱧᱮᱞ ᱠᱟᱱᱟ ᱢᱮᱞᱮᱨᱤᱭᱟ ᱛᱮᱦᱚᱸ, ᱡᱟᱦᱟᱸ ᱥᱮᱨᱤᱵᱨᱟᱞ ᱢᱮᱞᱮᱨᱤᱭᱟ ᱥᱮ ᱵᱨᱮᱱ ᱢᱮᱞᱮᱨᱤᱭᱟ ᱵᱚᱱ ᱧᱮᱞ ᱮᱫᱟ, ᱱᱚᱣᱟ ᱦᱚᱸᱛᱚ ᱥᱤᱠᱲᱤᱡ ᱠᱷᱟᱹᱛᱤᱨ ᱜᱮ ᱦᱩᱭᱩᱜᱼᱟ᱾ ᱱᱮᱛᱟᱨ ᱦᱚᱸ ᱰᱮᱝᱜᱩ ᱞᱮᱠᱟᱜᱮ ᱢᱮᱞᱮᱨᱤᱭᱟ ᱛᱮᱦᱚᱸ ᱦᱚᱲ ᱠᱚ ᱜᱩᱡᱩᱜ ᱠᱟᱱ ᱜᱮᱭᱟ᱾ ᱛᱟᱦᱞᱮ ᱧᱮᱞᱚᱜ ᱠᱟᱱᱟ, ᱡᱩᱫᱤ ᱢᱚᱥᱟᱨᱤ ᱠᱷᱟᱴᱟᱣ ᱠᱟᱛᱮ ᱵᱚᱱ ᱡᱟᱹᱯᱤᱫᱟ, ᱥᱩᱫᱷᱩ ᱰᱮᱝᱜᱩ ᱫᱚ ᱵᱟᱝ, ᱤᱱᱟᱹ ᱪᱷᱟᱲᱟ ᱢᱮᱞᱮᱨᱤᱭᱟ, ᱯᱷᱟᱭᱞᱮᱨᱤᱭᱟ ᱮᱢᱟᱱ ᱮᱢᱟᱱ ᱨᱳᱜᱽ ᱠᱷᱚᱱ ᱦᱚᱸ ᱟᱵᱚ ᱵᱚᱱ ᱵᱟᱧᱪᱟᱣ ᱫᱟᱲᱮᱭᱟᱜᱼᱟ᱾ ᱰᱟᱠᱛᱟᱨ ᱵᱟᱹᱵᱩ, ᱰᱮᱝᱜᱩ ᱟᱡᱟᱨ ᱵᱟᱵᱚᱛ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮ ᱢᱩᱪᱟᱹᱫ ᱦᱩᱭᱩᱜᱼᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱦᱮᱸ, ᱡᱚᱦᱟᱨ ᱜᱮ᱾ ᱰᱮᱝᱜᱩ ᱟᱡᱟᱨ ᱱᱚᱣᱟ ᱥᱟᱛᱟᱢ ᱵᱟᱵᱚᱛ ᱰᱟᱠᱛᱟᱨ ᱫᱩᱨᱞᱚᱵᱷ ᱪᱚᱸᱫᱽᱨᱚ ᱢᱟᱱᱰᱤ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱥᱤᱛᱟᱨᱟᱢ ᱵᱟᱥᱠᱮ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱵᱚᱱ ᱟᱸᱡᱚᱢ ᱜᱚᱫ ᱞᱮᱜᱮ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾